दादा, हाथ लगाइए, दादा, हाथ लगाइए। ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱤᱱᱟᱹᱧ ᱛᱟᱵᱚᱱᱟ᱾ ᱛᱚᱵᱮ ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱱᱟᱨᱮᱱᱫᱨᱚ ᱢᱳᱫᱤ, ᱡᱟᱦᱟᱸᱭ ᱫᱚ ᱵᱷᱟᱨᱚᱛ ᱫᱤᱥᱚᱢ ᱨᱮᱱ ᱯᱨᱚᱫᱷᱟᱱ ᱢᱚᱱᱛᱨᱤ ᱠᱟᱱᱟᱭ ᱟᱨ ᱞᱟᱜᱟᱛᱟᱨ ᱯᱮ ᱫᱚᱢᱮ ᱡᱤᱛᱟᱹᱣ ᱮᱱᱟ᱾ ᱩᱱᱤ ᱯᱨᱚᱫᱷᱟᱱ ᱢᱚᱱᱛᱨᱤ ᱵᱟᱠᱷᱨᱟ ᱵᱚᱱ ᱜᱟᱞᱢᱟᱨᱟᱜᱼᱟ, ᱩᱱᱤᱭᱟᱜ ᱡᱚᱱᱚᱢ ᱫᱤᱱ ᱵᱟᱠᱷᱨᱟ ᱵᱚᱱ ᱜᱟᱞᱢᱟᱨᱟᱜᱼᱟ, ᱟᱨ ᱩᱱᱤᱭᱟᱜ ᱡᱚᱱᱚᱢ ᱫᱤᱱ ᱚᱠᱚᱭ ᱠᱚ ᱚᱠᱟ ᱠᱚᱨᱮ ᱠᱚ ᱢᱟᱱᱟᱣ ᱠᱮᱫ ᱛᱟᱭᱟ, ᱚᱱᱟ ᱵᱟᱠᱷᱨᱟ ᱛᱮᱵᱚᱱ ᱜᱟᱞᱢᱟᱨᱟᱜᱼᱟ, ᱟᱨ ᱩᱱᱤ ᱫᱚ ᱛᱤᱱᱟᱹᱜ ᱥᱟᱞᱮ ᱦᱩᱭ ᱟᱠᱟᱱᱟ, ᱱᱚᱣᱟ ᱠᱚ ᱵᱤᱥᱛᱟᱨ ᱛᱮᱵᱚᱱ ᱜᱟᱞᱢᱟᱨᱟᱜᱼᱟ ᱱᱚᱣᱟ ᱵᱷᱤᱰᱤᱭᱳ ᱨᱮ᱾ ᱛᱚᱵᱮ ᱜᱟᱛᱮ ᱠᱚ, ᱫᱮᱞᱟ ᱵᱚᱱ ᱚᱱᱟ ᱵᱷᱤᱰᱤᱭᱳ ᱵᱚᱱ ᱮᱦᱚᱵ ᱞᱟᱦᱟᱨᱮ ᱟᱵᱚ ᱛᱷᱚᱲᱟ ᱜᱟᱱ ᱚᱠᱚᱭ ᱠᱚ ᱚᱠᱟ ᱠᱚᱨᱮ ᱠᱚ ᱢᱟᱱᱟᱣ ᱠᱮᱫᱟ, ᱪᱮᱫ ᱞᱮᱠᱟ ᱠᱚ ᱢᱟᱱᱟᱣ ᱠᱮᱫᱟ, ᱚᱱᱟ ᱵᱷᱤᱰᱤᱭᱳ ᱠᱞᱤᱯ ᱟᱨ ᱯᱷᱳᱴᱳ ᱠᱚᱵᱚᱱ ᱧᱮᱞ ᱞᱮᱜᱮ᱾ ᱱᱚᱰᱮ ᱵᱚᱱ ᱧᱮᱞ ᱫᱟᱲᱮᱭᱟᱜ ᱠᱟᱱᱟ ᱪᱟᱢᱯᱟᱭ ᱥᱚᱨᱮᱱ ᱱᱟᱨᱮᱱᱫᱨᱚ ᱢᱳᱫᱤᱭᱟᱜ ᱡᱚᱱᱚᱢ ᱢᱟᱦᱟᱭ ᱢᱟᱱᱟᱣᱮᱫ ᱠᱟᱱᱟ᱾ ᱟᱨ ᱱᱚᱰᱮ ᱫᱚ ᱱᱩᱠᱩ ᱵᱚᱱ ᱧᱮᱞᱮᱫ ᱠᱚᱣᱟ, ᱱᱚᱣᱟ ᱫᱚ ᱥᱟᱨᱟᱭᱠᱮᱞᱟ ᱨᱮ ᱦᱩᱭᱩᱜ ᱠᱟᱱᱟ᱾ ᱟᱨ ᱱᱚᱰᱮ ᱠᱮᱠ ᱠᱚ ᱜᱮᱫ ᱮᱫᱟ, ᱱᱚᱜᱼᱚᱭ ᱢᱤᱫᱴᱮᱱ ᱜᱚᱜᱚ ᱦᱚᱲᱮ ᱠᱮᱠ ᱮ ᱜᱮᱫ ᱠᱮᱫᱟ ᱟᱨ ᱩᱱᱤᱭᱟᱜ ᱧᱩᱛᱩᱢ ᱛᱮ ᱯᱩᱨᱟᱹ ᱠᱷᱩᱥᱤ ᱠᱚ ᱢᱟᱱᱟᱣᱮᱫ ᱠᱟᱱᱟ ᱜᱟᱛᱮ ᱠᱚ᱾ ᱟᱫᱚ ᱱᱚᱜᱼᱚᱭ ᱯᱩᱨᱟᱹ ᱛᱷᱟᱭᱚ ᱠᱚ ᱫᱷᱩᱨᱟᱹᱣ ᱮᱱᱟ ᱠᱮᱠ ᱜᱮᱫ ᱮᱱ ᱠᱷᱟᱡ᱾ ᱪᱟᱢᱯᱟᱭ ᱥᱚᱨᱮᱱ ᱦᱚᱸ ᱯᱩᱨᱟᱹ ᱠᱷᱩᱥᱤ ᱟᱨ ᱨᱟᱹᱥᱠᱟᱹ ᱨᱮ ᱛᱷᱟᱭᱚᱭ ᱮᱦᱚᱵ ᱮᱱ ᱛᱟᱵᱚᱱᱟ, ᱧᱮᱞ ᱠᱮᱫᱮᱭᱟᱵᱚᱱ᱾ ᱟᱨ ᱱᱚᱰᱮ ᱵᱚᱱ ᱧᱮᱞᱮ ᱠᱟᱱᱟ ᱥᱤᱛᱟ ᱥᱚᱨᱮᱱ ᱚᱠᱟ ᱞᱮᱠᱟᱭ ᱱᱟᱨᱮᱱᱫᱨᱚ ᱢᱳᱫᱤ ᱥᱮᱫ ᱮ ᱠᱚᱭᱚᱜ ᱟᱠᱟᱫᱟ᱾ ᱟᱫᱚ ᱱᱟᱨᱮᱱᱫᱨᱚ ᱢᱳᱫᱤᱭᱟᱜ ᱱᱚᱰᱮ ᱫᱚ ᱡᱚᱱᱚᱢ ᱢᱟᱦᱟ ᱥᱤᱛᱟ ᱥᱚᱨᱮᱱ ᱦᱚᱸᱭ ᱢᱟᱱᱟᱣ ᱠᱮᱫ ᱛᱟᱭᱟ᱾ ᱛᱚᱵᱮ ᱜᱟᱛᱮ ᱠᱚ, ᱟᱵᱚ ᱵᱚᱱ ᱧᱮᱞ ᱠᱮᱫᱟ ᱱᱚᱰᱮ ᱡᱟᱦᱟᱸ ᱵᱷᱤᱰᱤᱭᱳ ᱠᱞᱤᱯ, ᱚᱸᱰᱮ ᱥᱟᱨᱟᱭᱠᱮᱞᱟ ᱨᱮᱭᱟᱜ ᱠᱟᱱᱟ ᱱᱚᱣᱟ ᱫᱚ᱾ ᱟᱨ ᱱᱚᱰᱮ ᱫᱚ ᱯᱩᱨᱵᱚ ᱢᱩᱠᱷᱭᱚᱢᱚᱱᱛᱨᱤ ᱪᱟᱢᱯᱟᱭ ᱥᱚᱨᱮᱱ ᱜᱚᱢᱠᱮ ᱛᱟᱠᱚ ᱠᱚ ᱢᱟᱱᱟᱣ ᱠᱮᱫᱟ᱾ ᱟᱫᱚ ᱱᱚᱣᱟ ᱟᱹᱰᱤ ᱠᱷᱩᱥᱤ ᱨᱟᱹᱥᱠᱟᱹ ᱨᱮ ᱵᱤᱡᱮᱯᱤ ᱨᱮᱱ ᱫᱚᱠᱚ ᱢᱟᱱᱟᱣ ᱠᱮᱫᱟ᱾ ᱟᱨ ᱱᱩᱭ ᱡᱟᱦᱟᱸᱭ ᱟᱵᱚᱨᱮᱱ ᱯᱨᱚᱫᱷᱟᱱ ᱢᱚᱱᱛᱨᱤ ᱠᱟᱱᱟᱭ, ᱢᱟᱱᱚᱛᱟᱱ ᱢᱳᱫᱤ, ᱱᱟᱨᱮᱱᱫᱨᱚᱱᱟᱛᱷ ᱢᱳᱫᱤ, ᱩᱱᱤᱜᱮ ᱱᱤᱛᱚᱜ ᱫᱚ ᱥᱮ 17 ᱛᱟᱹᱨᱤᱠᱷ ᱦᱤᱞᱳᱜ ᱜᱮ ᱩᱱᱤ ᱫᱚᱭ ᱦᱩᱭ ᱮᱱᱟᱭ᱾ ᱛᱤᱱᱟᱹᱜ ᱥᱟᱞ? 75 ᱥᱟᱞᱮ ᱦᱩᱭ ᱮᱱᱟ᱾ ᱟᱫᱚ ᱜᱟᱛᱮ ᱠᱚ, ᱚᱱᱟ ᱠᱷᱩᱥᱤ ᱛᱮᱜᱮ ᱯᱩᱨᱟᱹ ᱵᱷᱟᱨᱚᱛ ᱫᱤᱥᱚᱢ ᱨᱮ ᱱᱟᱨᱮᱱᱫᱨᱚ ᱢᱳᱫᱤᱭᱟᱜ ᱧᱩᱛᱩᱢ ᱛᱮ ᱠᱮᱠ ᱠᱚ ᱜᱮᱫ ᱠᱮᱫᱟ᱾ ᱟᱨ ᱟᱡ ᱦᱚᱸᱭ ᱠᱮᱠ ᱮ ᱜᱮᱫ ᱠᱮᱫᱟ, ᱛᱚ ᱟᱡ ᱫᱚ ᱟᱞᱟᱫᱟ ᱡᱟᱭᱜᱟ ᱨᱮ, ᱢᱮᱱᱠᱷᱟᱱ ᱯᱨᱚᱛᱮᱠ ᱡᱟᱭᱜᱟ ᱨᱮ ᱩᱱᱤᱭᱟᱜ ᱵᱤᱡᱮᱯᱤ ᱠᱚᱫᱚ ᱠᱚ ᱢᱟᱱᱟᱣ ᱠᱮᱫ ᱛᱟᱭᱟ ᱭᱟᱦᱟᱸ ᱛᱟᱠ ᱠᱤ ᱪᱟᱢᱯᱟᱭ ᱥᱚᱨᱮᱱᱮ ᱢᱟᱱᱟᱣ ᱠᱮᱫᱟ, ᱥᱤᱛᱟ ᱥᱚᱨᱮᱱᱮ ᱢᱟᱱᱟᱣ ᱠᱮᱫᱟ᱾ ᱟᱫᱚ ᱱᱩᱠᱩ ᱯᱩᱨᱟᱹ ᱨᱟᱹᱥᱠᱟᱹ ᱟᱨ ᱠᱷᱩᱥᱤ ᱨᱮ ᱩᱱᱤᱭᱟᱜ 75 ᱵᱚᱪᱷᱚᱨᱮ ᱦᱩᱭᱱᱟ, ᱚᱱᱟ ᱞᱟᱹᱜᱤᱫ ᱛᱮᱠᱚ ᱢᱟᱱᱟᱣ ᱠᱮᱫ ᱛᱟᱭᱟ᱾ ᱟᱫᱚ ᱛᱮᱦᱮᱧ ᱱᱟᱨᱮᱱᱫᱨᱚ ᱢᱳᱫᱤ ᱫᱚ 75 ᱥᱟᱞ ᱛᱟᱵ ᱠᱮᱫᱟᱭ ᱟᱨ ᱛᱟᱵ ᱠᱟᱛᱮ ᱱᱤᱛᱚᱜ ᱫᱚ ᱩᱱᱤ ᱛᱤᱱᱟᱹᱜ ᱨᱟᱹᱥᱠᱟᱹ ᱨᱮ ᱢᱮᱱᱟᱭᱟ ᱥᱮ ᱛᱤᱱᱟᱹᱜ ᱫᱩᱠ ᱨᱮ ᱢᱮᱱᱟᱭᱟ, ᱚᱱᱟ ᱫᱚ ᱩᱱᱤ ᱜᱮᱭ ᱵᱟᱰᱟᱭ ᱫᱟᱲᱮᱭᱟᱜᱼᱟ᱾ ᱢᱮᱱᱠᱷᱟᱱ ᱵᱤᱯᱚᱠᱷ ᱯᱟᱨᱴᱤ ᱫᱚ ᱱᱤᱛᱚᱜ ᱟᱹᱰᱤ ᱟᱸᱴ ᱨᱟᱸᱜᱟᱣ ᱨᱮ ᱥᱮ ᱟᱹᱰᱤ ᱟᱸᱴ ᱮᱫᱽᱨᱮ ᱨᱮ ᱢᱮᱱᱟᱜ ᱟᱠᱟᱫ ᱠᱚᱣᱟ᱾ ᱠᱟᱛᱷᱟᱭ ᱫᱚ ᱦᱩᱭᱩᱜ ᱠᱟᱱᱟ, ᱡᱮᱢᱚᱱ ᱩᱱᱤ ᱢᱤᱫᱴᱮᱱ ᱱᱤᱭᱚᱢ ᱥᱮ ᱠᱟᱹᱱᱩᱱᱮ ᱵᱮᱱᱟᱣ ᱠᱟᱫᱟ, ᱡᱟᱦᱟᱸᱭ ᱜᱮ 75 ᱵᱚᱪᱷᱚᱨᱮ ᱛᱟᱵ ᱞᱮᱠᱷᱟᱱ ᱩᱱᱤ ᱫᱚ ᱱᱚᱣᱟ ᱨᱟᱡᱽᱱᱤᱛᱤ ᱠᱷᱚᱱ ᱪᱮᱠᱟᱭ ᱦᱩᱭᱩᱜ ᱛᱟᱭᱟ? ᱨᱤᱴᱟᱭᱟᱨᱢᱮᱱᱴ ᱦᱩᱭᱩᱜ ᱛᱟᱭᱟ᱾ ᱟᱫᱚ ᱩᱱᱤ ᱛᱚ ᱵᱤᱡᱮᱯᱤ ᱨᱮ ᱠᱟᱹᱱᱩᱱᱮ ᱞᱟᱹᱜᱩ ᱟᱠᱟᱫᱟ, ᱢᱮᱱᱠᱷᱟᱱ ᱜᱟᱛᱮ ᱠᱚ, ᱛᱮᱦᱮᱧ ᱦᱟᱹᱵᱤᱡ ᱛᱮ ᱩᱱᱤ ᱫᱚ ᱯᱨᱚᱫᱷᱟᱱ ᱢᱚᱱᱛᱨᱤ ᱯᱚᱫᱽ ᱨᱮ ᱵᱟᱱᱟ ᱦᱩᱣᱟ ᱜᱮ ᱢᱮᱱᱟᱭᱟ᱾ ᱟᱫᱚ ᱱᱚᱜᱼᱚᱭ ᱱᱚᱣᱟ ᱜᱮ ᱵᱤᱯᱚᱠᱷ ᱫᱚ ᱟᱹᱰᱤ ᱵᱟᱹᱲᱤᱡ ᱠᱚ ᱵᱩᱡᱷᱟᱹᱣ ᱮᱫᱟ᱾ ᱦᱩᱭ ᱫᱟᱲᱮᱭᱟᱜᱼᱟ ᱩᱱᱠᱩ ᱟᱱᱫᱳᱞᱚᱱ ᱟᱠᱚ ᱥᱮᱠᱚ ᱪᱮᱠᱟᱭᱟ, ᱱᱚᱣᱟ ᱫᱚ ᱵᱟᱵᱚᱱ ᱵᱟᱲᱟᱭᱟ᱾ ᱟᱨ ᱩᱱᱤ ᱵᱚᱱ ᱧᱮᱞᱮ ᱠᱟᱱᱟ ᱞᱟᱦᱟ ᱫᱤᱱ, ᱛᱤᱱᱟᱹᱜ ᱫᱤᱱ ᱨᱮ ᱩᱱᱤ ᱚᱱᱟ ᱯᱚᱫᱮ ᱟᱹᱭᱠᱟᱹᱣᱟᱜ ᱠᱟᱱᱟ ᱥᱮ ᱯᱚᱫᱽ ᱨᱮ ᱩᱱᱤ ᱵᱚᱨᱠᱟᱨᱟᱨ ᱜᱮ ᱛᱟᱦᱮᱱᱚᱜᱼᱟ᱾ ᱟᱫᱚ ᱜᱟᱛᱮ ᱠᱚ, ᱱᱚᱣᱟ ᱠᱟᱹᱱᱩᱱ ᱫᱚ ᱩᱱᱤ ᱜᱮᱭ ᱵᱮᱱᱟᱣ ᱠᱟᱫᱟ, ᱮᱴᱟᱜ ᱦᱚᱲ ᱫᱚ ᱵᱟᱠᱚ ᱵᱮᱱᱟᱣ ᱠᱟᱫᱟ᱾ ᱢᱮᱱᱠᱷᱟᱱ ᱜᱟᱛᱮ ᱠᱚ, ᱱᱤᱛᱚᱜ ᱩᱱᱤ ᱧᱮᱞᱮ ᱠᱟᱱᱟ ᱵᱚᱱ, ᱚᱱᱟ ᱠᱟᱹᱱᱩᱱ ᱠᱷᱚᱱ, ᱚᱱᱟ ᱠᱟᱹᱱᱩᱱ ᱨᱮᱭᱟᱜ ᱢᱟᱱᱭᱟᱛᱟ ᱥᱮ ᱢᱟᱱᱮ ᱵᱟᱭ ᱫᱚᱦᱚᱭᱮᱫᱟ ᱟᱨ ᱟᱡ ᱵᱚᱨᱠᱟᱨᱟᱨ ᱜᱮ ᱢᱮᱱᱟᱭᱟ, ᱡᱚᱵᱠᱤ ᱩᱱᱤ ᱫᱚ ᱤᱥᱛᱤᱯᱷᱟ ᱮᱢᱚᱜ ᱫᱚᱨᱠᱟᱨ᱾ ᱢᱮᱱᱠᱷᱟᱱ ᱵᱤᱡᱮᱯᱤ ᱨᱮᱱ ᱪᱮᱫ ᱦᱚᱸ ᱢᱳᱫᱤ ᱴᱷᱮᱱ ᱵᱟᱠᱚ ᱨᱚᱲ ᱫᱟᱲᱮᱭᱟᱜ ᱠᱟᱱᱟ, ᱥᱮ ᱚᱠᱚᱭ ᱦᱚᱸ ᱵᱟᱠᱚ ᱨᱚᱲ ᱫᱟᱲᱮᱭᱟᱜ ᱠᱟᱱᱟ᱾ ᱟᱨ ᱡᱟᱦᱟᱸᱭ ᱠᱚ ᱨᱚᱲᱮᱫ ᱠᱟᱱ ᱠᱷᱟᱱ ᱩᱱᱠᱩ ᱢᱟ ᱯᱩᱨᱟᱹᱯᱩᱨᱤ ᱵᱚᱱᱫᱚ ᱩᱛᱟᱹᱨᱮᱫ ᱠᱚᱣᱟᱭ᱾ ᱟᱫᱚ ᱦᱩᱭ ᱫᱟᱲᱮᱭᱟᱜᱼᱟ ᱱᱤᱛᱚᱜ ᱟᱨᱦᱚᱸ ᱯᱟᱥᱮᱡ ᱱᱚᱣᱟ ᱠᱟᱹᱱᱩᱱ ᱵᱚᱫᱚᱞᱚᱜᱼᱟ ᱥᱮ ᱪᱮᱠᱟᱭᱟᱠᱚ, ᱱᱚᱣᱟ ᱫᱚ ᱵᱤᱡᱮᱯᱤ ᱣᱟᱞᱟ ᱜᱮᱠᱚ ᱵᱟᱲᱟᱭ ᱫᱟᱲᱮᱭᱟᱜᱼᱟ ᱟᱨ ᱱᱚᱨᱮᱱᱫᱨᱚᱱᱟᱛᱷ ᱢᱳᱫᱤ ᱜᱮ ᱵᱟᱰᱟᱭ ᱫᱟᱲᱮᱭᱟᱜᱼᱟ᱾ ᱟᱫᱚ ᱠᱚ ᱜᱟᱛᱮ ᱠᱚ, ᱱᱚᱣᱟ ᱫᱩᱱᱤᱭᱟᱹ ᱨᱮ ᱟᱯᱱᱟᱨ ᱴᱷᱮᱱ ᱯᱟᱣᱟᱨ ᱛᱟᱦᱮᱱ ᱠᱷᱟᱱ, ᱟᱯᱱᱟᱨ ᱴᱷᱮᱱ ᱯᱟᱣᱟᱨ ᱥᱮ ᱫᱟᱲᱮ ᱛᱟᱦᱮᱱ ᱠᱷᱟᱱ, ᱟᱢ ᱪᱮᱫ ᱮᱢ ᱢᱮᱱᱟ ᱚᱱᱟ ᱜᱮᱢ ᱠᱟᱹᱢᱤ ᱫᱟᱲᱮᱭᱟᱜᱼᱟ᱾ ᱚᱱᱟ ᱞᱮᱠᱟᱜᱮ ᱢᱳᱫᱤ ᱛᱤᱱᱟᱹᱜ ᱮ ᱣᱟᱫᱟ ᱞᱮᱫᱟᱭ, ᱢᱮᱱᱠᱷᱟᱱ ᱢᱤᱫᱴᱮᱱ ᱣᱟᱫᱟ ᱦᱚᱸ ᱵᱟᱭ ᱯᱩᱨᱟᱹᱣ ᱞᱮᱫᱟ᱾ ᱟᱨ ᱱᱤᱛ ᱦᱟᱹᱵᱤᱡ ᱜᱟᱫᱽᱫᱤ ᱨᱮ ᱫᱩᱲᱩᱵ ᱜᱮ ᱢᱮᱱᱟᱭᱟ, ᱢᱟᱱᱮ ᱯᱨᱚᱫᱷᱟᱱ ᱢᱚᱱᱛᱨᱤ ᱵᱟᱱᱟ ᱦᱩᱣᱟ ᱜᱮ ᱢᱮᱱᱟᱭᱟ᱾ ᱮᱱᱛᱮᱦᱚᱸ ᱩᱱᱤ ᱫᱚ ᱚᱠᱚᱭ ᱦᱚᱸ ᱱᱤᱛ ᱫᱚ ᱵᱟᱠᱚ ᱪᱮᱫ ᱦᱚᱸᱠᱚ ᱢᱮᱱ ᱫᱟᱲᱮᱭᱟᱭᱟ, ᱪᱮᱫᱟᱜ ᱥᱮ ᱩᱱᱤᱭᱟᱜ ᱜᱮ ᱟᱹᱰᱤ ᱟᱸᱴ ᱯᱟᱣᱟᱨ ᱛᱟᱭ᱾ ᱟᱫᱚ ᱜᱟᱛᱮ ᱠᱚ, ᱡᱟᱦᱟᱸᱭᱟᱜ ᱜᱮ ᱯᱟᱣᱟᱨ, ᱡᱟᱦᱟᱸᱭᱟᱜ ᱜᱮ ᱠᱩᱨᱥᱤ, ᱩᱱᱠᱩ ᱜᱮ ᱡᱟᱦᱟᱱᱟᱜ ᱠᱚ ᱢᱮᱱᱟ, ᱩᱱᱠᱩ ᱠᱚ ᱪᱮᱠᱟ ᱫᱟᱲᱮᱭᱟᱜᱼᱟ᱾ ᱟᱨ ᱱᱤᱛᱚᱜ ᱢᱳᱫᱤᱭᱟᱜ ᱯᱟᱣᱟᱨ ᱫᱚ ᱵᱟᱝ ᱪᱟᱵᱟᱣ ᱟᱠᱟᱱ ᱛᱟᱭᱟ ᱟᱨ ᱯᱟᱥᱮᱡ ᱵᱟᱝ ᱪᱟᱵᱟᱜ ᱛᱟᱭᱟ᱾ ᱚᱱᱟᱛᱮ ᱱᱤᱛᱚᱜ ᱟᱵᱚ ᱵᱚᱱ ᱧᱮᱞ ᱫᱟᱲᱮᱭᱟᱭ ᱠᱟᱱᱟ, ᱪᱟᱢᱯᱟᱭ ᱥᱚᱨᱮᱱ ᱦᱚᱸ ᱯᱩᱨᱟᱹᱯᱩᱨᱤ ᱩᱱᱤᱭᱟᱜ ᱡᱚᱱᱚᱢ ᱫᱤᱱᱮ ᱢᱟᱱᱟᱣ ᱠᱮᱫ ᱛᱟᱭᱟ, ᱡᱟᱵᱠᱤ ᱪᱟᱢᱯᱟᱭ ᱥᱚᱨᱮᱱ ᱫᱚ ᱵᱤᱡᱮᱯᱤ ᱨᱮ ᱱᱤᱛᱚᱜ ᱚᱠᱟ ᱯᱚᱫᱽ ᱨᱮᱜᱮ ᱵᱟᱹᱱᱩᱜ ᱟᱠᱟᱫᱮᱭᱟ᱾ ᱚᱱᱠᱟᱜᱮ ᱥᱤᱛᱟ ᱥᱚᱨᱮᱱ, ᱥᱤᱛᱟ ᱥᱚᱨᱮᱱ ᱦᱚᱸᱵᱚᱱ ᱧᱮᱞ ᱠᱮᱫᱮᱭᱟ ᱚᱠᱟ ᱞᱮᱠᱟ ᱢᱳᱫᱤ ᱥᱚᱨᱠᱟᱨ ᱥᱟᱞᱟᱜ ᱮ ᱢᱟᱱᱟᱣ ᱠᱮᱫᱟᱭ, ᱡᱟᱦᱟᱸ ᱫᱚ ᱩᱱᱤᱭᱟᱜ ᱡᱚᱱᱚᱢ ᱫᱤᱱ, ᱚᱱᱟ ᱢᱟᱱᱟᱣ ᱚᱠᱛᱮ ᱨᱮ ᱪᱮᱫ ᱞᱮᱠᱟ ᱩᱱᱤ ᱵᱚᱱ ᱧᱮᱞᱮ ᱠᱟᱱᱟ, ᱚᱠᱟ ᱞᱮᱠᱟ ᱩᱱᱤᱭᱟᱜ ᱯᱨᱚᱛᱤᱠᱨᱤᱭᱟ ᱵᱚᱱ ᱧᱮᱞᱮᱫ ᱛᱟᱭᱟ, ᱯᱷᱳᱴᱳ ᱠᱚᱨᱮ ᱵᱚᱱ ᱧᱮᱞ ᱠᱮᱫᱮᱭᱟ᱾ ᱟᱫᱚ ᱱᱚᱜᱼᱚᱭ ᱱᱚᱝᱠᱟ ᱡᱟᱦᱟᱸᱭᱟᱜ ᱯᱟᱣᱟᱨ ᱛᱟᱦᱮᱱᱟ, ᱩᱱᱤ ᱴᱷᱮᱡ ᱫᱚ ᱥᱟᱱᱟᱢ ᱦᱚᱲ ᱠᱚ ᱥᱟᱴᱟᱜᱼᱟ, ᱥᱟᱴᱟᱜᱼᱟ, ᱟᱨ ᱩᱱᱤ ᱫᱚ ᱡᱟᱦᱟᱸᱭ ᱵᱟᱠᱚ ᱡᱤᱛᱟᱹᱜᱼᱟ, ᱩᱱᱠᱩ ᱫᱚᱭ ᱦᱟᱴᱟᱣ ᱜᱚᱫ ᱠᱟᱠᱚᱣᱟ᱾ ᱟᱫᱚ ᱚᱱᱟ ᱞᱮᱠᱟᱜᱮ ᱱᱤᱛᱚᱜ ᱡᱟᱦᱟᱸ ᱩᱯᱪᱟᱱᱟᱣ ᱢᱮᱱᱟᱜᱼᱟ ᱜᱷᱟᱴᱥᱤᱞᱟ ᱨᱮ, ᱚᱸᱰᱮ ᱦᱚᱸ ᱱᱤᱛᱚᱜ ᱱᱤᱛ ᱦᱟᱹᱵᱤᱡ ᱛᱮ ᱚᱠᱚᱭᱴᱟᱜ ᱮ ᱵᱮᱱᱟᱜ ᱟᱭ ᱱᱟᱦᱟᱜ ᱵᱤᱡᱮᱯᱤ ᱠᱷᱚᱱ ᱠᱮᱱᱰᱤᱰᱮᱴ, ᱱᱚᱣᱟ ᱫᱚ ᱵᱟᱝ ᱠᱚ ᱩᱪᱷᱟᱹᱱ ᱟᱠᱟᱫᱟ ᱥᱮ ᱵᱟᱠᱚ ᱞᱟᱹᱭ ᱟᱠᱟᱫᱟ᱾ ᱟᱨ ᱚᱸᱰᱮ ᱵᱟᱵᱩᱞᱟᱞ ᱥᱚᱨᱮᱱ ᱯᱩᱨᱟᱹ ᱡᱳᱨ ᱥᱳᱨᱮ ᱞᱟᱜᱟᱣ ᱟᱠᱟᱫᱟ᱾ ᱟᱫᱚ ᱩᱱᱤ ᱠᱚ ᱵᱮᱱᱟᱣ ᱟᱫᱮᱭᱟ ᱥᱮ ᱵᱟᱠᱚ ᱵᱮᱱᱟᱣ ᱟᱫᱮᱭᱟ, ᱱᱚᱣᱟ ᱦᱚᱸ ᱵᱟᱵᱚᱱ ᱞᱟᱹᱭ ᱫᱟᱲᱮᱭᱟᱜᱼᱟ᱾ ᱪᱮᱫᱟᱜ ᱥᱮ ᱵᱤᱡᱮᱯᱤᱭᱟᱜ ᱦᱚᱸ ᱟᱨᱦᱚᱸ ᱢᱤᱫᱴᱮᱱ ᱨᱩᱞ ᱢᱮᱱᱟᱜᱼᱟ, ᱡᱟᱦᱟᱸᱭᱴᱟᱜ ᱜᱮ ᱡᱟᱦᱟᱸ ᱡᱟᱭᱜᱟ ᱠᱷᱚᱱ ᱜᱮ ᱡᱩᱫᱤ ᱢᱤᱫ ᱫᱚᱢᱮ ᱦᱟᱨᱟᱣ ᱞᱮᱱᱠᱷᱟᱱ, ᱩᱱᱤ ᱫᱚ ᱫᱩᱵᱟᱨᱟ ᱚᱱᱟ ᱡᱟᱭᱜᱟ ᱨᱮ ᱴᱤᱠᱤᱴ ᱵᱟᱠᱚ ᱮᱢᱟᱭᱟ᱾ ᱟᱫᱚ ᱦᱩᱭ ᱫᱟᱲᱮᱭᱟᱜᱼᱟ ᱵᱟᱵᱩᱞᱟᱞ ᱥᱚᱨᱮᱱ ᱵᱟᱠᱚ ᱮᱢᱟᱭ, ᱢᱮᱱᱠᱷᱟᱱ ᱵᱟᱵᱩᱞᱟᱞ ᱥᱚᱨᱮᱱ ᱫᱚᱭ ᱢᱮᱱᱫᱟ, "ᱤᱧ ᱵᱟᱠᱚ ᱮᱢᱟᱹᱧ ᱨᱮᱦᱚᱸ ᱤᱧ ᱫᱚ ᱱᱤᱨᱫᱚᱞᱤᱭᱚ ᱠᱷᱚᱱᱤᱧ ᱛᱤᱸᱜᱩᱱᱟ᱾" ᱟᱫᱚ ᱜᱟᱛᱮ ᱠᱚ, ᱱᱚᱣᱟ ᱫᱚ ᱵᱤᱡᱮᱯᱤ ᱯᱟᱨᱴᱤ ᱨᱮᱭᱟᱜ ᱠᱟᱛᱷᱟ ᱠᱚ ᱠᱟᱱᱟ, ᱚᱱᱟ ᱵᱟᱵᱚᱱ ᱞᱟᱹᱭ ᱫᱟᱲᱮᱭᱟᱜᱼᱟ᱾ ᱡᱮ ᱜᱮ ᱦᱤᱡᱩᱜ ᱠᱷᱚᱵᱚᱨ ᱠᱚ, ᱚᱱᱟ ᱠᱷᱚᱵᱚᱨ ᱜᱮ ᱱᱚᱣᱟ ᱨᱮ ᱥᱚᱫᱚᱨ ᱛᱟᱵᱚᱱᱟᱹᱧ᱾ ᱛᱚᱵᱮ 17 ᱛᱟᱹᱨᱤᱠᱷ ᱯᱩᱨᱟᱹ ᱫᱷᱩᱢᱫᱷᱟᱢ ᱛᱮ ᱪᱟᱢᱯᱟᱭ ᱥᱚᱨᱮᱱᱮ ᱢᱟᱱᱟᱣ ᱠᱮᱫᱟᱭ ᱡᱚᱱᱚᱢ ᱫᱤᱱ, 75ᱣᱟ ᱡᱚᱱᱚᱢ ᱫᱤᱱᱮ ᱢᱟᱱᱟᱣ ᱠᱮᱫ ᱛᱟᱭᱟ ᱢᱳᱫᱤ ᱥᱚᱨᱠᱟᱨᱟᱜ᱾ ᱟᱫᱚ ᱯᱩᱨᱟᱹ ᱨᱟᱹᱥᱠᱟᱹ ᱨᱮ ᱢᱮᱱᱟᱭᱟ᱾ ᱟᱨ ᱡᱟᱦᱟᱸ ᱠᱷᱩᱥᱤ ᱨᱟᱹᱥᱠᱟᱹ ᱨᱮᱭᱟᱜ ᱠᱟᱛᱷᱟ ᱠᱟᱱ, ᱚᱱᱟ ᱢᱟᱛᱚ ᱴᱷᱤᱠ ᱜᱮᱭᱟ, ᱢᱮᱱᱠᱷᱟᱱ ᱢᱳᱫᱤ ᱥᱚᱨᱠᱟᱨ ᱛᱤᱱᱟᱹᱜ ᱮ ᱣᱟᱫᱟ ᱞᱮᱫᱟ, ᱱᱚᱣᱟ ᱡᱤᱛᱟᱹᱣ ᱠᱟᱛᱮ ᱱᱚᱝᱠᱟᱭᱟᱹᱧ, ᱦᱟᱱᱠᱟᱭᱟᱹᱧ, ᱨᱳᱡᱽᱜᱟᱨᱤᱧ ᱟᱹᱜᱩᱭᱟ, ᱱᱚᱠᱨᱤᱧ ᱟᱹᱜᱩᱭᱟ, ᱪᱮᱫ ᱤᱧ ᱪᱤᱠᱟᱹᱭᱟ, ᱦᱟᱱᱟᱭᱟᱹᱧ, ᱱᱟᱣᱟᱭᱟᱹᱧ, ᱯᱷᱟᱞᱟᱱᱟᱹᱧ, ᱪᱤᱞᱟᱱᱟᱹᱧ᱾ ᱢᱮᱱᱠᱷᱟᱱ ᱜᱟᱛᱮ ᱠᱚ, ᱟᱵᱚ ᱵᱚᱱ ᱧᱮᱞ ᱮᱫᱟ ᱢᱤᱫᱴᱮᱱ ᱦᱚᱸ ᱪᱮᱫ ᱦᱚᱸ ᱵᱟᱝ ᱦᱩᱭᱩᱜ ᱠᱟᱱᱟ᱾ ᱟᱫᱚ ᱱᱚᱜᱼᱚᱭ ᱱᱚᱝᱠᱟ ᱟᱵᱚ ᱵᱚᱱ ᱧᱮᱞ ᱮᱫᱟ ᱡᱮ ᱪᱮᱫ ᱞᱮᱠᱟ ᱦᱩᱭᱩᱜ ᱠᱟᱱᱟ ᱢᱮᱱᱛᱮ᱾ ᱛᱚᱵᱮ ᱜᱟᱛᱮ ᱠᱚ, ᱟᱵᱚ ᱱᱚᱣᱟ ᱵᱷᱤᱰᱤᱭᱳ ᱨᱮᱵᱚᱱ ᱧᱮᱞ ᱠᱮᱫᱟ ᱱᱚᱨᱮᱱᱫᱨᱚ ᱢᱳᱫᱤᱭᱟᱜ, ᱡᱟᱦᱟᱸᱭ ᱫᱚ ᱯᱩᱨᱟᱹᱯᱩᱨᱤ ᱯᱨᱚᱫᱷᱟᱱ ᱢᱚᱱᱛᱨᱤ ᱠᱟᱱᱟᱭ ᱟᱵᱚᱨᱮᱱ, ᱟᱨ ᱩᱱᱤᱭᱟᱜ ᱜᱮ 75ᱣᱟ ᱡᱟᱱᱟᱢ ᱫᱤᱱ ᱠᱚ ᱢᱟᱱᱟᱣ ᱠᱮᱫ ᱛᱟᱭᱟ ᱥᱟᱨᱟᱭᱠᱮᱞᱟ ᱨᱮ᱾ ᱟᱨ ᱱᱚᱛᱮ ᱥᱤᱛᱟ ᱥᱚᱨᱮᱱ ᱦᱚᱸᱭ ᱢᱟᱱᱟᱣ ᱠᱮᱫ ᱛᱮ ᱟᱫᱚ ᱟᱹᱰᱤ ᱨᱟᱹᱥᱠᱟᱹ ᱟᱨ ᱠᱩᱥᱤ ᱨᱮ ᱵᱤᱡᱮᱯᱤ ᱣᱟᱞᱟ ᱢᱮᱱᱟᱜ ᱠᱚᱣᱟ᱾ ᱟᱨ ᱵᱤᱯᱚᱠᱥ ᱫᱚ ᱱᱤᱛᱚᱜ ᱩᱱᱤ ᱠᱚ ᱴᱟᱨᱜᱮᱴ ᱴᱷᱤᱠ ᱠᱟᱫᱮᱭᱟ, ᱩᱱᱤ ᱟᱡᱛᱮ ᱤᱠᱟᱹᱣᱟᱜ ᱠᱟᱱᱟᱭ ᱯᱚᱫᱽ ᱥᱮ ᱵᱟᱭ ᱤᱠᱟᱹᱣᱟᱜ ᱠᱟᱱᱟ᱾ ᱟᱫᱚ ᱪᱚᱞᱚ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱤᱱᱠᱟᱹ ᱜᱮᱵᱚᱱ ᱜᱟᱞᱢᱟᱨᱟᱜ ᱠᱟᱱᱟ, ᱟᱨᱦᱚᱸ ᱱᱮᱠᱥᱴ ᱵᱷᱤᱰᱤᱭᱳ ᱨᱮᱵᱚᱱ ᱜᱟᱞᱢᱟᱨᱟᱜᱼᱟ᱾ ᱢᱟ ᱛᱚᱵᱮ ᱥᱟᱱᱟᱢ ᱠᱚ ᱤᱧ ᱥᱮᱱ ᱠᱷᱚᱱ ᱢᱩᱪᱟᱹᱫ ᱡᱚᱦᱟᱨ᱾